ᱱᱚᱣᱟ ᱫᱚ ᱤᱠᱷᱟᱹᱱ ᱴᱷᱤᱠ ᱵᱟᱢ ᱞᱟᱹᱭ ᱞᱮᱜᱼᱟ ᱵᱟᱹᱵᱩ᱾ ᱟᱞᱮ ᱤᱠᱷᱟᱹᱱ ᱛᱤᱥ ᱦᱚᱸ ᱚᱱᱠᱟ ᱵᱟᱞᱮ ᱵᱷᱟᱹᱵᱤ ᱟᱠᱟᱫ ᱢᱮᱭᱟ᱾ ᱵᱟᱯᱮ ᱵᱷᱟᱹᱵᱤ ᱟᱠᱟᱫᱼᱟ, ᱵᱟᱵᱟ ᱵᱟᱧᱪᱟᱣ ᱮ ᱛᱟᱦᱮᱸᱜᱼᱟ ᱚᱱᱟᱛᱮ᱾ ᱩᱱᱫᱚ ᱡᱷᱚᱛᱚᱣᱟᱜ ᱨᱮ ᱦᱚᱠ ᱵᱟᱝ ᱛᱟᱦᱮᱸ ᱠᱟᱱ ᱛᱟᱹᱵᱤᱱᱟ᱾ ᱚᱱᱟ ᱦᱚᱠ ᱴᱚᱠ ᱠᱟᱛᱷᱟ ᱠᱚᱫᱚ ᱤᱠᱟᱹ ᱠᱟᱜ ᱢᱮ᱾ ᱥᱟᱱᱟᱢ ᱥᱚᱢᱯᱚᱛᱛᱤ ᱪᱮᱛᱟᱱ ᱨᱮ ᱟᱢᱟᱜ ᱟᱹᱭᱫᱟᱹᱨ ᱢᱮᱱᱟᱜᱼᱟ᱾ ᱚᱱᱟᱜᱮ ᱡᱩᱫᱤᱢ ᱵᱷᱟᱹᱵᱤᱭᱮᱫ ᱠᱷᱟᱱ, ᱮᱱᱠᱷᱟᱱ ᱟᱫᱷᱟ ᱥᱚᱢᱯᱚᱛᱛᱤ ᱟᱢ ᱤᱧᱟᱹᱜ ᱧᱩᱛᱩᱢ ᱨᱮᱢ ᱚᱞ ᱫᱟᱲᱮᱭᱟᱜᱼᱟ? ᱵᱟᱝ, ᱵᱟᱝ ᱥᱩᱱᱤᱞ, ᱵᱟᱝ᱾ ᱤᱧ ᱡᱚᱴᱮᱫ ᱠᱟᱛᱮ ᱠᱟᱛᱷᱟ ᱮᱢᱟᱹᱧ ᱢᱮ, ᱤᱧᱟᱹᱜ ᱦᱟᱥᱟ ᱥᱚᱢᱯᱚᱛᱛᱤ ᱠᱷᱚᱱᱟᱜ ᱠᱟᱹᱴᱤᱡ ᱛᱟᱞᱟᱝ ᱨᱮᱦᱚᱸ ᱟᱞᱚᱢ ᱦᱟᱹᱴᱤᱧᱟᱹᱧᱟ᱾ ᱠᱟᱛᱷᱟ ᱮᱢᱟᱹᱧ ᱢᱮ᱾ ᱪᱮᱞᱮ, ᱛᱷᱤᱨ ᱮᱱᱟᱢ ᱪᱮᱫᱟᱜ? ᱞᱟᱹᱭ ᱢᱮ, ᱫᱟᱲᱮᱭᱟᱜ ᱟᱢ ᱚᱞ ᱦᱟᱹᱴᱤᱧ? ᱵᱟᱲᱟᱭᱟᱹᱧ, ᱵᱟᱲᱟᱭᱟᱹᱧ ᱵᱟᱢ ᱫᱟᱲᱮᱭᱟᱜᱼᱟ᱾ ᱵᱟᱝ, ᱢᱟᱱᱮ, ᱡᱟᱦᱟᱸ ᱛᱤᱱᱟᱹᱜ ᱴᱟᱠᱟ ᱞᱟᱜᱟᱜᱼᱟ ᱤᱧ ᱮᱢᱟᱢᱟ, ᱢᱮᱱᱠᱷᱟᱱ ᱢᱮᱱᱠᱷᱟᱱ ᱵᱟᱢ ᱚᱞ ᱦᱟᱹᱴᱤᱧ ᱫᱟᱲᱮᱭᱟᱜᱼᱟ, ᱚᱱᱟ ᱜᱮᱛᱚ? ᱟᱢ ᱪᱮᱫ ᱮᱢ ᱵᱷᱟᱹᱵᱤ ᱟᱠᱟᱫᱼᱟ? ᱠᱚᱠᱚ ᱡᱩᱜᱤ ᱞᱮᱠᱟ᱾